ᱱᱤᱭᱟᱹ ᱦᱟᱹᱞᱤ ᱜᱮ ᱡᱟᱦᱟᱸ ᱡᱷᱟᱲᱠᱷᱚᱸᱰ ᱨᱮ ᱟᱹᱰᱤ ᱜᱟᱱ ᱮᱠᱡᱟᱢ ᱨᱟᱫ ᱮᱱᱟ, ᱮᱱᱛᱮ ᱨᱮᱦᱚᱸ ᱛᱤᱦᱤᱧ ᱟᱯᱮ ᱥᱟᱱᱛᱟᱲ ᱯᱟᱹᱴᱷᱩᱣᱟᱹ ᱠᱚ ᱱᱚᱰᱮ ᱯᱮ ᱥᱮᱴᱮᱨ ᱟᱠᱟᱱᱟ, ᱟᱹᱠᱷᱤᱨ ᱪᱮᱫᱟᱜ? ᱡᱚᱦᱟᱨ ᱜᱮ, ᱟᱹᱰᱤ ᱟᱹᱰᱤ ᱥᱟᱨᱦᱟᱣ ᱟᱵᱮᱱ ᱡᱮ ᱱᱚᱰᱮ ᱵᱮᱱ ᱦᱮᱡ ᱮᱱᱟ ᱟᱵᱚᱣᱟᱜ ᱥᱟᱱᱛᱷᱟᱞᱤ ᱵᱟᱠᱷᱨᱟ ᱱᱤᱭᱩᱡᱽ ᱠᱟᱵᱷᱟᱨ ᱞᱟᱹᱜᱤᱫ᱾ ᱧᱮᱞ ᱫᱟᱲᱮᱭᱟᱜᱼᱟ ᱵᱮᱱ, 17 ᱛᱟᱹᱨᱤᱠᱷ ᱨᱮ ᱧᱤᱫᱟᱹ CM ᱥᱮᱫ ᱠᱷᱚᱱ, ᱠᱟᱨᱢᱤᱠ ᱵᱤᱵᱷᱟᱜᱽ ᱥᱮᱫ ᱠᱷᱚᱱ, ᱯᱮᱦᱞᱮ CM ᱥᱮᱫ ᱠᱷᱚᱱ ᱱᱤᱭᱟᱹ ᱦᱮᱡ ᱮᱱᱟ PC ᱢᱟᱫᱽᱫᱷᱚᱢ ᱨᱮ ᱠᱤ 22ᱴᱟ ᱮᱠᱡᱟᱢ ᱡᱮ ᱨᱟᱫ ᱮᱱᱟ ᱟᱨ 17ᱴᱟ ᱨᱮ ᱡᱚ ᱢᱮᱱᱟᱜ ᱠᱚ ᱡᱮ ᱡᱟᱸᱪ ᱪᱟᱞᱟᱜ ᱠᱟᱱᱟ ᱟᱨ ᱪᱷᱮᱴᱟ ᱥᱛᱷᱟᱜᱤᱛ ᱮᱱᱟ᱾ ᱟᱹᱰᱤ ᱠᱷᱩᱥᱤ ᱨᱮᱭᱟᱜ ᱢᱚᱦᱚᱞ ᱠᱟᱱᱟ ᱱᱚᱣᱟ ᱦᱚᱸ, ᱟᱹᱰᱤ ᱦᱚᱲ ᱠᱚ ᱠᱷᱩᱥᱤᱭᱮᱱᱟ᱾ ᱢᱮᱱᱠᱷᱟᱱ ᱟᱵᱚ ᱦᱚᱸ ᱛᱟᱦᱮᱸ ᱞᱮᱱ ᱜᱮᱭᱟ ᱠᱷᱩᱥᱤ᱾ ᱢᱮᱱᱠᱷᱟᱱ ᱡᱮᱱᱩᱭᱤᱱ ᱪᱤᱡᱽ ᱡᱚ ᱠᱟᱱᱟ ᱟᱵᱚ ᱥᱟᱱᱛᱟᱞ ᱵᱟᱠᱷᱨᱟ ᱡᱟᱦᱟᱸ ᱟᱵᱚ ᱵᱚᱱ ᱞᱟᱹᱲᱦᱟᱹᱭ ᱠᱟᱱᱟ᱾ ᱱᱚᱣᱟ ᱡᱚ ᱯᱨᱚᱴᱮᱥᱴ ᱞᱟᱜᱽᱵᱷᱟᱜᱽ 2 ᱛᱟᱹᱨᱤᱠᱷ ᱨᱮᱭᱟᱜ ᱥᱩᱨᱩ ᱠᱟᱱᱟ, 2 ᱭᱟ 3 ᱛᱟᱹᱨᱤᱠᱷ ᱨᱮ᱾ ᱢᱮᱱᱠᱷᱟᱱ ᱟᱵᱚ ᱡᱮ ᱞᱟᱹᱲᱦᱟᱹᱭ ᱠᱟᱱᱟ ᱵᱚᱱ ᱥᱟᱱᱛᱷᱟᱞᱤ ᱵᱟᱠᱷᱨᱟ, 19 ᱛᱟᱹᱨᱤᱠᱷ ᱨᱮ ᱡᱟᱦᱟᱸᱭ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱᱟ, 19 ᱛᱟᱹᱨᱤᱠᱷ ᱨᱮ ᱡᱟᱦᱟᱸ ᱯᱷᱤᱞᱰ ᱣᱟᱨᱠᱟᱨ ᱮᱠᱡᱟᱢ ᱦᱩᱭᱮᱱᱟ, 19 ᱛᱟᱹᱨᱤᱠᱷ 2 ᱫᱤᱱ ᱠᱮ ᱵᱟᱫ ᱜᱮ 22 ᱛᱟᱹᱨᱤᱠᱷ ᱨᱮ ᱛᱩᱨᱟᱱᱛ ᱪᱮᱫ ᱞᱮᱠᱟ ᱮᱠᱡᱟᱢ ᱦᱩᱭᱮᱱᱟ, ᱚᱱᱟ ᱠᱮ ᱵᱟᱫ ᱛᱩᱨᱟᱱᱛ ᱮᱠᱥᱚᱱ ᱛᱟᱦᱟᱛ ᱡᱤᱛᱱᱟ ᱜᱮ ᱥᱴᱩᱰᱮᱱᱴ ᱠᱚ ᱛᱟᱦᱮᱸ ᱞᱮᱱᱟ, 22 ᱛᱟᱹᱨᱤᱠᱷ ᱨᱮ ᱵᱚᱱ ᱦᱮᱡ ᱮᱱᱟ᱾ ᱤᱥᱞᱤᱭᱮ ᱵᱚᱱ ᱦᱮᱡ ᱮᱱᱟ, ᱪᱩᱸᱠᱤ ᱚᱸᱰᱮ ᱡᱚᱵ ᱠᱚᱥᱪᱮᱱ ᱧᱮᱞ ᱮᱱᱟ, ᱢᱮᱱᱠᱷᱟᱱ ᱟᱣᱩᱴ ᱚᱯᱷ ᱥᱤᱞᱮᱵᱟᱥ, ᱮᱠᱫᱚᱢ ᱥᱟᱱᱛᱟᱞᱤ ᱥᱟᱦᱤᱛ ᱨᱮᱱᱟᱜ ᱠᱚᱭ ᱚᱱᱟ ᱥᱟᱶᱛᱮ ᱠᱚᱭ ᱨᱤᱥᱛᱟ ᱱᱟᱛᱟ ᱵᱟᱝ ᱛᱟᱦᱮᱸ ᱞᱮᱱᱟ᱾ ᱟᱨ ᱠᱩᱪ ᱠᱩᱪ ᱮᱠᱡᱟᱢ ᱟᱨ ᱠᱩᱪ ᱠᱩᱪ ᱠᱚᱥᱪᱮᱱᱥ ᱫᱚ ᱵᱚᱦᱩᱛ ᱦᱟᱭ ᱞᱮᱵᱮᱞ ᱨᱮᱭᱟᱜ ᱛᱟᱦᱮᱸ ᱞᱮᱱᱟ᱾ ᱱᱚᱣᱟ ᱵᱮᱱ ᱧᱮᱞ ᱫᱟᱲᱮᱭᱟᱜᱼᱟ, ᱱᱚᱰᱮ ᱞᱤᱧ ᱥᱟᱵ ᱟᱠᱟᱫᱟ ᱥᱟᱱᱛᱟᱞᱤ ᱥᱟᱦᱤᱛᱭᱚ, ᱱᱚᱣᱟ ᱯᱩᱥᱛᱚᱠ ᱨᱮᱭᱟᱜ ᱧᱩᱛᱩᱢ ᱠᱟᱱᱟ᱾ ᱚᱸᱰᱮ ᱥᱤᱫᱷᱮ ᱥᱤᱫᱷᱮ ᱢᱮᱱᱥᱚᱱ ᱟᱠᱟᱱ ᱛᱟᱵᱚᱱᱟ ᱟᱵᱚ ᱜᱨᱟᱢᱟᱨ ᱞᱮ ᱠᱟᱛᱮ ᱥᱤᱥ ᱥᱟᱦᱤᱛ ᱟᱨ ᱞᱳᱠ ᱥᱟᱦᱤᱛ᱾ ᱢᱮᱱᱠᱷᱟᱱ ᱡᱟᱦᱟᱸ ᱟᱵᱚ ᱢᱮᱱᱥᱚᱱ ᱠᱟᱱ ᱛᱟᱵᱚᱱᱟ ᱥᱤᱥ ᱥᱟᱦᱤᱛ ᱨᱮ, ᱱᱚᱣᱟ ᱥᱟᱱᱛᱟᱞᱤ ᱥᱟᱦᱤᱛᱭᱚ ᱯᱩᱥᱛᱚᱠ ᱠᱮ ᱥᱟᱵᱷᱤ ᱯᱟᱴᱷᱟᱝᱥ, ᱡᱟᱦᱟᱸᱭ ᱵᱚᱞᱮ ᱠᱚᱥᱪᱮᱱ ᱠᱚ ᱥᱮᱴ ᱟᱠᱟᱫᱟ, ᱢᱮᱱᱠᱷᱟᱱ ᱤᱧ ᱩᱫᱩᱜ ᱟᱠᱚ ᱠᱟᱱᱟ, ᱱᱚᱜᱼᱚᱭ ᱱᱚᱣᱟ ᱠᱷᱚᱡ ᱜᱮ ᱛᱟᱦᱮᱸ ᱞᱮᱱᱟ᱾ ᱥᱟᱱᱛᱟᱞᱤ ᱥᱟᱦᱤᱛᱭᱚ ᱯᱩᱥᱛᱚᱠ ᱠᱮ ᱥᱟᱵᱷᱤ ᱯᱟᱴᱷᱟᱝᱥ, ᱱᱤᱭᱟᱹ ᱥᱤᱞᱮᱵᱟᱥ ᱨᱮ ᱢᱮᱱᱥᱚᱱ ᱢᱮᱱᱟᱜ ᱛᱟᱵᱚᱱᱟ᱾ ᱥᱟᱵᱷᱤ ᱯᱟᱴᱷᱟᱝᱥ ᱢᱚᱛᱞᱚᱵ ᱱᱚᱣᱟ ᱟᱱᱫᱟᱨ ᱨᱮᱱᱟᱜ ᱡᱤᱛᱱᱟ ᱜᱮ ᱠᱟᱹᱦᱱᱤ ᱢᱮᱱᱟᱜ, ᱠᱚᱵᱤᱛᱟ ᱢᱮᱱᱟᱜ, ᱱᱤᱵᱚᱱᱫᱷ ᱢᱮᱱᱟᱜ, ᱱᱤᱭᱟᱹ ᱟᱱᱫᱟᱨ ᱠᱷᱚᱡ ᱠᱚᱥᱪᱮᱱ ᱥᱮᱴ ᱨᱮᱭᱟᱜ ᱛᱟᱦᱮᱸ ᱞᱮᱱᱟ᱾ ᱟᱫᱚ ᱱᱤᱭᱟᱹ ᱟᱱᱫᱟᱨ ᱠᱷᱚᱡ ᱜᱮ ᱟᱞᱮ ᱯᱟᱲᱦᱟᱣ ᱠᱟᱛᱮ ᱞᱮ ᱪᱟᱞᱟᱣ ᱞᱮᱱᱟ, ᱟᱨ ᱡᱤᱛᱱᱟ ᱟᱵᱚᱣᱟᱜ ᱟᱹᱨᱤᱪᱟᱹᱞᱤ ᱢᱮᱱᱟᱜ ᱛᱟᱵᱚᱱᱟ, ᱵᱷᱟᱥᱟ ᱥᱚᱵᱷᱭᱚᱛᱟ ᱢᱮᱱᱟᱜᱼᱟ, ᱚᱱᱟ᱾ ᱟᱨ ᱡᱚᱠᱷᱚᱱ ᱚᱸᱰᱮ ᱪᱟᱞᱟᱣ ᱮᱱ ᱠᱷᱟᱱ ᱚᱸᱰᱮ ᱮᱭᱥᱟ ᱠᱚᱥᱪᱮᱱ ᱧᱟᱢ ᱮᱱᱟ ᱠᱤ ᱵᱚᱞᱮ ᱢᱚᱴᱮ 56ᱴᱟ ᱠᱚᱥᱪᱮᱱ ᱟᱵᱚ ᱥᱟᱱᱛᱷᱟᱞᱤ ᱥᱟᱦᱤᱛᱭᱚ ᱟᱨ ᱥᱚᱵᱷᱭᱚᱛᱟ ᱥᱟᱶᱛᱮ ᱡᱚ ᱯᱟᱴᱷᱭᱚᱠᱨᱚᱢ ᱢᱮᱱᱟᱜᱼᱟ, ᱡᱟᱦᱟᱸ ᱥᱤᱞᱮᱵᱟᱥ, ᱚᱱᱟ ᱟᱱᱫᱟᱨ ᱛᱮ ᱢᱚᱴᱮ 56ᱴᱟ ᱠᱚᱥᱪᱮᱱ ᱜᱮ ᱧᱟᱢ ᱮᱱᱟ᱾ ᱮᱱᱠᱷᱟᱱ ᱟᱹᱰᱤ ᱛᱟᱠᱞᱤᱯ ᱵᱩᱡᱷᱟᱹᱣ ᱮᱱᱟ ᱢᱚᱱᱮ ᱨᱮ ᱠᱤ ᱵᱚᱞᱮ ᱟᱵᱚ ᱫᱚ ᱯᱩᱨᱟᱹ ᱥᱟᱱᱛᱷᱟᱞ ᱫᱚ ᱟᱹᱰᱤ ᱢᱟᱱᱮ ᱢᱤᱫᱴᱮᱡ ᱥᱟᱲᱭᱟᱱᱛᱨᱚ ᱠᱮ ᱛᱟᱦᱟᱛ ᱱᱚᱠᱨᱤ ᱠᱷᱚᱡ ᱠᱚ ᱩᱰᱩᱠ ᱨᱮᱭᱟᱜ ᱠᱚ ᱪᱮᱥᱴᱟᱭᱮᱫᱟ, ᱡᱟᱢᱤᱱ ᱠᱷᱚᱡ ᱠᱚ ᱩᱰᱩᱠ ᱨᱮᱭᱟᱜ ᱠᱚ ᱪᱮᱥᱴᱟ ᱠᱮᱫᱟ ᱯᱮᱦᱞᱮ, ᱟᱨ ᱡᱟᱢᱤᱱ ᱠᱷᱚᱡ ᱱᱤᱛᱚᱜ ᱠᱚ ᱞᱟᱜᱽᱵᱷᱟᱜᱽ ᱠᱚ ᱨᱮᱡ ᱪᱟᱵᱟ ᱠᱮᱫ ᱵᱚᱱᱟ᱾ ᱢᱮᱱᱠᱷᱟᱱ ᱱᱤᱛᱚᱜ ᱱᱚᱠᱨᱤ ᱛᱮ ᱪᱮᱫ ᱞᱮᱠᱟ ᱠᱚ ᱨᱮᱡ ᱵᱚᱱᱟ ᱟᱨ ᱪᱮᱫ ᱞᱮᱠᱟ ᱠᱚ ᱵᱟᱦᱨᱮ ᱵᱚᱱᱟ, ᱚᱱᱟ ᱠᱚ ᱥᱟᱲᱭᱟᱱᱛᱨᱚ ᱠᱮ ᱛᱟᱦᱟᱛ ᱠᱚᱥᱪᱮᱱ ᱠᱚ ᱥᱮᱴ ᱠᱮᱫᱟ, ᱡᱮᱢᱚᱱ ᱟᱵᱚ ᱫᱚ ᱟᱵᱚ ᱢᱮᱨᱤᱴ ᱨᱮ ᱵᱟᱵᱚᱱ ᱦᱮᱡ ᱫᱟᱲᱮᱭᱟᱜ, ᱱᱚᱠᱨᱤ ᱨᱮ ᱵᱟᱵᱚᱱ ᱦᱮᱡ ᱫᱟᱲᱮᱭᱟᱜ᱾ ᱟᱨ ᱥᱤᱣᱟᱭ ᱱᱚᱣᱟ ᱫᱚ ᱱᱚᱠᱨᱤ ᱨᱮᱭᱟᱜ ᱦᱚᱸ ᱠᱟᱛᱷᱟ ᱵᱟᱝ ᱠᱟᱱᱟ᱾ ᱦᱤᱡᱩᱜ ᱠᱟᱱ ᱡᱮᱛᱱᱟ ᱮᱠᱡᱟᱢ ᱢᱮᱱᱟᱜ ᱱᱤᱛᱚᱜ ᱡᱷᱟᱲᱠᱷᱚᱸᱰ ᱯᱩᱞᱤᱥ ᱢᱮᱱᱟᱜ, ᱠᱟᱪᱯᱟᱞ ᱢᱮᱱᱟᱜ, ᱱᱤᱛᱚᱜ ᱨᱮᱵᱷᱮᱱᱤᱭᱩ ᱨᱮᱭᱟᱜ ᱦᱟᱸᱜ ᱦᱤᱡᱩᱜᱼᱟ, ᱟᱨ ᱯᱚᱧᱪᱟᱭᱮᱛ ᱥᱚᱪᱤᱵᱟᱞᱚᱭ ᱨᱮ ᱦᱤᱡᱩᱜᱼᱟ, ᱮᱢᱟᱱ ᱮᱢᱟᱱ ᱦᱤᱡᱩᱜᱼᱟ᱾ ᱟᱨ ᱡᱩᱫᱤ ᱱᱤᱝᱠᱟᱹ ᱜᱮ ᱠᱚᱥᱪᱮᱱ ᱥᱮᱴ ᱛᱮᱜᱮ ᱠᱚ ᱛᱟᱦᱮᱱᱟ, ᱢᱮᱱᱠᱷᱟᱱ ᱟᱵᱚ ᱥᱟᱱᱛᱟᱲ ᱫᱚ ᱵᱚᱞᱮ ᱮᱠ ᱵᱷᱤ ᱢᱚᱛᱞᱚᱵ ᱱᱚᱠᱨᱤ ᱵᱟᱝ ᱵᱚᱱ ᱧᱟᱢ ᱫᱟᱲᱮᱭᱟᱜᱼᱟ᱾ ᱟᱵᱚ ᱵᱚᱱ ᱵᱟᱲᱟᱭ ᱫᱟᱲᱮᱭᱟᱜᱼᱟ, ᱟᱵᱚ ᱥᱚᱵᱥᱮ ᱵᱟᱲᱟ ᱡᱟᱱᱡᱟᱛᱤ ᱠᱟᱱᱟ ᱵᱚᱱ, ᱟᱹᱰᱤ ᱜᱚᱨᱵ ᱨᱮᱭᱟᱜ ᱠᱟᱛᱷᱟ ᱠᱟᱱᱟ᱾ ᱡᱷᱟᱲᱠᱷᱚᱸᱰ ᱨᱮᱱᱟᱜ ᱯᱮᱦᱞᱟ ᱥᱚᱵᱥᱮ ᱵᱟᱲᱟ ᱡᱟᱱᱡᱟᱛᱤ, ᱯᱩᱨᱟ ᱵᱷᱟᱨᱚᱛ ᱨᱮᱭᱟᱜ ᱛᱤᱥᱨᱟ᱾ ᱢᱮᱱᱠᱷᱟᱱ ᱟᱵᱚᱣᱟᱜ ᱫᱚ ᱵᱷᱟᱜᱤᱫᱟᱨᱤ ᱦᱚᱸ ᱟᱹᱰᱤ ᱡᱟᱫᱟ ᱦᱩᱭᱩᱜ ᱠᱟᱱᱟ᱾ ᱢᱮᱱᱠᱷᱟᱱ ᱵᱷᱟᱜᱤᱫᱟᱨᱤ ᱨᱮᱭᱟᱜ ᱠᱟᱛᱷᱟ ᱦᱤᱡᱩᱜ ᱠᱟᱱᱟ, ᱢᱮᱱᱠᱷᱟᱱ ᱟᱵᱚ ᱫᱚ ᱡᱤᱨᱳ, ᱮᱠᱫᱚᱢ ᱡᱤᱨᱳ᱾ ᱱᱤᱭᱟᱹ ᱨᱮ ᱩᱫᱟᱦᱚᱨᱚᱱ ᱦᱚᱸ ᱢᱮᱱᱟᱜᱼᱟ ᱠᱤ ᱟᱵᱚ ᱵᱤᱫᱷᱟᱱ ᱥᱚᱵᱷᱟ ᱨᱮ 81 ᱵᱤᱫᱷᱟᱱ ᱥᱚᱵᱷᱟ ᱥᱚᱫᱚᱥᱥᱚ ᱢᱮᱱᱟᱜ ᱠᱚᱣᱟ, ᱚᱱᱟ ᱨᱮ 28 ᱴᱟᱜ ᱫᱚ ᱪᱤᱠᱟᱹ ᱜᱮ ᱛᱟᱵᱚᱱᱟ? ᱟᱵᱚ ᱫᱚ ᱨᱤᱡᱟᱨᱵᱷᱮᱥᱚᱱ ᱜᱮᱭᱟ, ᱢᱮᱱᱠᱷᱟᱱ ᱚᱸᱰᱮ ᱦᱚᱸ ᱱᱚ ᱴᱟᱜ ᱜᱮ ᱢᱮᱱᱟᱜ ᱠᱚ ᱛᱟᱵᱚᱱᱟ᱾ ᱚᱱᱠᱟᱛᱮ ᱞᱮᱠᱟᱛᱮ ᱱᱚᱰᱮ ᱦᱚᱸ ᱱᱚᱠᱨᱤ ᱨᱮᱦᱚᱸ ᱟᱵᱚ ᱪᱮᱫ ᱞᱮᱠᱟᱛᱮ ᱱᱚᱠᱨᱤ ᱠᱷᱚᱱ ᱠᱚ ᱵᱟᱦᱨᱮ ᱵᱚᱱᱟ, ᱱᱤᱭᱟᱹ ᱨᱮᱭᱟᱜ ᱥᱟᱲᱭᱟᱱᱛᱨᱚ ᱠᱟᱱᱟ᱾ ᱟᱹᱰᱤ ᱢᱚᱱᱮ ᱨᱮ ᱧᱮᱞ ᱫᱟᱲᱮᱭᱟᱜ ᱯᱮ, 17 ᱛᱟᱹᱨᱤᱠᱷ ᱨᱮ ᱡᱚᱠᱷᱚᱱ ᱚᱸᱰᱮ ᱦᱮᱡ ᱮᱱᱟ, ᱟᱹᱰᱤ ᱦᱚᱲ ᱠᱚ ᱞᱟᱸᱫᱟᱭᱮᱫ ᱛᱟᱦᱮᱱᱟ, ᱨᱟᱹᱥᱠᱟᱹᱜ ᱠᱟᱱ ᱛᱟᱦᱮᱱᱟ, ᱠᱟᱠᱟ ᱤᱧ ᱫᱚᱧ ᱨᱟᱜ ᱠᱟᱱᱟ, ᱢᱤᱫᱴᱮᱱ ᱵᱷᱤᱰᱤᱭᱳ ᱟᱹᱰᱤ ᱵᱷᱟᱭᱨᱟᱞ ᱠᱟᱱᱟ᱾ ᱢᱮᱱᱠᱷᱟᱱ ᱚᱱᱟ ᱨᱟᱜ ᱨᱮᱭᱟᱜ ᱫᱚ ᱢᱚᱠᱥᱚᱫ ᱱᱤᱭᱟᱹ ᱜᱮ ᱛᱟᱦᱮᱸ ᱞᱮᱱᱟ ᱠᱤ ᱟᱵᱚ ᱮᱠᱡᱟᱢ ᱵᱟᱝ ᱨᱟᱫ ᱞᱮᱱᱟ, ᱚᱱᱟ ᱥᱩᱢᱩᱝ ᱫᱚ ᱵᱟᱝ, ᱢᱚᱱᱮ ᱨᱮ ᱛᱟᱠᱞᱤᱯ ᱵᱩᱡᱷᱟᱹᱣ ᱮᱱᱟ ᱠᱤ ᱟᱵᱚᱨᱮᱱ ᱦᱚᱲ ᱪᱮᱛᱟᱱ ᱨᱮ ᱢᱮᱱᱟᱜ ᱠᱚᱣᱟ, ᱩᱱᱠᱩ ᱴᱷᱮᱱ ᱟᱥᱟ ᱢᱮᱱᱟᱜᱼᱟ᱾ ᱥᱟᱱᱛᱟᱲ ᱠᱟᱱᱟ ᱵᱚᱱ ᱟᱵᱚ, ᱯᱟᱹᱪ ᱥᱮ ᱪᱮ ᱵᱤᱯᱟᱹᱪ ᱥᱟᱱᱟᱢ ᱠᱚᱴᱷᱮᱱ ᱧᱟᱯᱟᱢ ᱦᱩᱭᱱᱟ ᱟᱨ ᱟᱹᱰᱤ ᱢᱚᱡᱽ ᱟᱥᱣᱟᱥᱚᱱ ᱠᱚ ᱮᱢ ᱮᱱᱟ ᱠᱤ ᱵᱟᱹᱵᱩ ᱦᱩᱭᱩᱜ ᱛᱟᱯᱮᱭᱟ, ᱟᱯᱮ ᱵᱤᱫᱷᱟᱱ ᱥᱚᱵᱷᱟ ᱨᱮ ᱟᱣᱟᱡᱽ ᱞᱮ ᱩᱴᱷᱟᱹᱣ ᱛᱟᱯᱮᱭᱟ, ᱪᱟᱦᱮ ᱱᱮᱛᱟ ᱢᱚᱱᱛᱨᱤ ᱴᱷᱮᱱ ᱟᱣᱟᱡᱽ ᱪᱟᱞᱟᱜᱼᱟ᱾ ᱯᱟᱹᱪ ᱟᱨ ᱵᱤᱯᱟᱹᱪ ᱵᱟᱱᱟᱨ ᱜᱮ ᱟᱹᱰᱤ ᱟᱥᱣᱟᱥᱚᱱ ᱠᱚ ᱮᱢ ᱮᱱᱟ, ᱢᱮᱱᱠᱷᱟᱱ ᱟᱵᱚ ᱥᱚᱫᱚᱨ ᱨᱮ ᱟᱣᱟᱡᱽ ᱱᱟᱠᱚ ᱩᱴᱷᱟᱹᱣ ᱞᱮᱫᱟ, ᱱᱤᱛ ᱦᱟᱹᱨᱤᱡ ᱢᱤᱰᱤᱭᱟ ᱨᱮ ᱵᱟᱭ ᱦᱩᱭ ᱞᱮᱱᱟ᱾ ᱚᱠᱚᱭ ᱚᱠᱚᱭ ᱴᱷᱮᱱ ᱦᱟᱸᱜ ᱯᱮ ᱧᱟᱯᱟᱢ ᱞᱮᱱᱟ? ᱞᱟᱜᱽᱵᱷᱟᱜᱽ ᱟᱞᱮ ᱟᱵᱚ ᱡᱤᱛᱱᱟ ᱢᱮᱱᱟᱜ ᱠᱚᱣᱟ, ᱥᱚᱵ ᱫᱚ ᱵᱟᱝ ᱢᱮᱱ ᱨᱮᱦᱚᱸ, ᱟᱵᱚ ᱡᱟᱦᱟᱸᱭ ᱱᱩᱭ ᱥᱟᱛᱛᱟ ᱯᱟᱹᱪ ᱨᱮ ᱞᱩᱤᱥ ᱢᱟᱨᱟᱱᱰᱤ, ᱵᱟᱱᱟᱨ ᱡᱚ ᱟᱵᱚ CM ᱥᱟᱨ ᱢᱮᱱᱟᱭᱟ, ᱩᱱᱤ ᱨᱮᱱ ᱯᱚᱨᱤᱵᱟᱨ, ᱜᱟᱱᱰᱮ ᱵᱤᱫᱷᱟᱭᱚᱠ ᱡᱚ ᱢᱮᱱᱟᱭ ᱛᱟᱵᱚᱱᱟ, ᱠᱚᱞᱯᱚᱱᱟ ᱥᱚᱨᱮᱱ, ᱩᱱᱤ ᱥᱟᱶ ᱨᱮ ᱧᱟᱯᱟᱢ ᱨᱮᱭᱟᱜ ᱪᱮᱥᱴᱟᱭᱮᱱᱟ, ᱦᱟᱞᱟᱝᱠᱤ ᱩᱱᱠᱤᱱ ᱫᱚ ᱵᱟᱹᱠᱤᱱ ᱧᱟᱯᱟᱢ ᱞᱮᱱᱟ᱾ ᱯᱷᱤᱨ ᱩᱱᱤ ᱨᱮᱱ ᱵᱚᱭᱦᱟ ᱡᱟᱦᱟᱸᱭ ᱠᱟᱱ ᱛᱟᱵᱚᱱᱟᱭ ᱫᱩᱢᱠᱟᱹ ᱠᱷᱚᱱ ᱵᱟᱥᱚᱱᱛ ᱥᱚᱨᱮᱱ, ᱩᱱᱤ ᱥᱟᱶᱛᱮ ᱧᱟᱯᱟᱢ ᱦᱩᱭᱱᱟ᱾ ᱯᱷᱤᱨ ᱫᱷᱟᱱᱵᱟᱫᱽ ᱠᱷᱚᱱ ᱵᱟᱵᱟᱨ ᱜᱚᱴᱮ, ᱩᱱᱠᱤᱱ ᱥᱟᱶᱛᱮ ᱧᱟᱯᱟᱢ ᱦᱩᱭᱱᱟ᱾ ᱯᱷᱤᱨ ᱦᱟᱸᱰᱮ ᱥᱚᱢᱮᱥ ᱥᱚᱨᱮᱱ, ᱩᱱᱤ ᱥᱟᱶᱛᱮ ᱧᱟᱯᱟᱢ ᱦᱩᱭᱱᱟ᱾ ᱢᱮᱱᱠᱷᱟᱱ ᱞᱟᱜᱽᱵᱷᱟᱜᱽ ᱡᱤᱛᱱᱟ ᱟᱵᱚᱨᱮᱱ ᱥᱟᱱᱛᱟᱲ ᱡᱟᱦᱟᱸ ᱢᱮᱱᱟᱜ ᱠᱚᱣᱟ, MLA, ᱩᱱᱠᱩ ᱥᱟᱶᱛᱮ ᱫᱚ ᱧᱟᱯᱟᱢ ᱦᱩᱭᱱᱟ᱾ ᱟᱨ ᱵᱚᱦᱩᱛ ᱚᱱᱠᱟ ᱡᱟᱦᱟᱸᱭ ᱢᱮᱱᱟᱜ ᱠᱚ ᱛᱟᱵᱚᱱᱟ ᱱᱤᱪᱞᱮ ᱥᱛᱚᱨ ᱨᱮ, ᱩᱱᱠᱩ ᱛᱷᱨᱩ ᱦᱚᱸ ᱟᱹᱞᱤᱧ ᱞᱮ ᱢᱮᱱ ᱠᱮᱫᱟ ᱠᱤ ᱵᱚᱞᱮ ᱟᱞᱮ ᱫᱚ ᱦᱚ ᱦᱟᱝᱜᱟᱢᱟ ᱣᱟᱞᱟ ᱫᱚ ᱵᱟᱝ ᱠᱟᱱᱟ ᱵᱚᱱ ᱥᱟᱱᱛᱟᱲ ᱡᱟᱹᱛᱤ ᱫᱚ, ᱟᱵᱚ ᱫᱚ ᱪᱩᱯᱠᱮ ᱪᱩᱯᱠᱮ ᱵᱚᱱ ᱢᱮᱱᱟ ᱠᱤ ᱥᱟᱱᱛ ᱥᱚᱵᱷᱟᱣ ᱣᱟᱞᱟ, ᱚᱱᱟ ᱛᱮᱜᱮ ᱥᱟᱱᱛᱟᱲ ᱠᱚ ᱧᱩᱛᱩᱢ ᱠᱟᱜ ᱵᱚᱱᱟ ᱮᱠᱫᱚᱢ ᱥᱟᱱᱛ ᱥᱚᱵᱷᱟᱣ, ᱠᱤ ᱵᱚᱞᱮ ᱪᱮᱫ ᱦᱚᱸ ᱵᱟᱝ, ᱟᱞᱮ ᱫᱚ ᱠᱟᱛᱷᱟ ᱟᱸᱡᱚᱢ ᱛᱟᱞᱮ, ᱟᱞᱮ ᱛᱟᱠᱞᱤᱯ ᱟᱸᱡᱚᱢ ᱯᱮ᱾ ᱞᱮᱠᱤᱱ ᱚᱠᱚᱭ ᱦᱚᱸ ᱵᱟᱠᱚ ᱟᱸᱡᱚᱢ ᱞᱮᱫᱟ ᱛᱟᱠᱞᱤᱯ᱾ ᱚᱱᱟ ᱜᱮ ᱟᱹᱰᱤ ᱢᱚᱱᱮᱨᱮ ᱛᱟᱠᱞᱤᱯ ᱦᱩᱭᱱᱟ ᱠᱤ ᱟᱵᱚ ᱢᱮᱱ ᱠᱟᱛᱮ ᱛᱤᱱᱟᱹᱜ ᱠᱷᱩᱥᱤ ᱵᱩᱡᱷᱟᱹᱜ ᱠᱟᱱᱟ᱾ ᱱᱚᱣᱟ 28ᱴᱟ ᱨᱟᱡᱽ ᱨᱮ ᱢᱤᱫᱴᱮᱡ ᱡᱷᱟᱲᱠᱷᱚᱸᱰ ᱜᱮ ᱢᱮᱱᱟᱜᱼᱟ ᱡᱚ ᱥᱟᱱᱛᱟᱲ CM ᱠᱟᱱᱟ᱾ ᱱᱚᱣᱟ ᱫᱚ ᱜᱚᱨᱵ ᱨᱮᱭᱟᱜ ᱦᱚᱸ ᱠᱟᱛᱷᱟ ᱠᱟᱱᱟ᱾ ᱢᱮᱱᱫᱟ ᱚᱱᱟ ᱜᱮ ᱟᱹᱰᱤ ᱛᱟᱠᱞᱤᱯ ᱦᱩᱭᱱᱟ ᱠᱤ ᱥᱟᱱᱛᱟᱲ ᱢᱮᱱ ᱠᱟᱛᱮ ᱟᱵᱚ ᱵᱚᱱ ᱩᱱᱤ ᱴᱷᱮᱱ ᱩᱢᱤᱫ ᱢᱮᱱᱟᱜ ᱛᱟᱵᱚᱱᱟ, ᱢᱮᱱᱠᱷᱟᱱ ᱚᱱᱟ ᱩᱢᱤᱫ ᱵᱟᱝ ᱯᱩᱨᱟᱹᱣ ᱞᱮᱱᱟ᱾ ᱚᱱᱟ ᱜᱮ ᱢᱮᱫ ᱠᱷᱚᱱ ᱦᱤᱰᱤᱨ ᱦᱤᱰᱤᱨ ᱢᱮᱫ ᱫᱟᱜ ᱡᱚᱨᱚᱭᱮᱱᱟ᱾ ᱟᱹᱰᱤ ᱛᱟᱠᱞᱤᱯ ᱨᱮᱱᱟᱜ ᱠᱟᱛᱷᱟ ᱦᱩᱭᱱᱟ᱾ ᱚᱱᱟᱜᱤᱧ ᱢᱮᱱᱟ ᱠᱤ ᱟᱵᱚ ᱱᱤᱛ ᱨᱮᱦᱚᱸ ᱵᱟᱝ ᱪᱤᱠᱟᱹᱣ ᱠᱟᱱᱟ᱾ CM ᱥᱟᱨ, ᱪᱮ ᱠᱚᱞᱯᱚᱱᱟ ᱢᱮᱢ, ᱪᱟᱦᱮ ᱡᱤᱛᱱᱟ ᱜᱮ ᱥᱟᱛᱛᱟ ᱯᱚᱠᱥ ᱨᱮᱱ ᱱᱮᱛᱟ ᱢᱚᱱᱛᱨᱤ ᱢᱮᱱᱟᱜ ᱠᱚᱣᱟ, ᱟᱵᱚ ᱱᱤᱭᱟᱹ ᱥᱚᱝᱜᱮᱭᱟᱱ ᱨᱮ ᱦᱟᱛᱟᱣ ᱢᱟ᱾ ᱟᱨ ᱡᱤᱛᱱᱟ ᱜᱮ ᱟᱵᱚᱣᱟᱜ ᱛᱟᱠᱞᱤᱯ ᱢᱮᱱᱟᱜᱼᱟ, ᱟᱨ ᱱᱤᱭᱟᱹ ᱟᱵᱚᱣᱟᱜ ᱛᱟᱠᱞᱤᱯ ᱫᱚ ᱠᱟᱱᱟ ᱠᱤ ᱯᱷᱤᱞᱰ ᱣᱟᱨᱠᱟᱨ ᱵᱟᱠᱷᱨᱟ ᱡᱟᱦᱟᱸ ᱮᱠᱡᱟᱢ ᱦᱩᱭᱱᱟ, 40 ᱠᱚᱥᱪᱮᱱ ᱟᱣᱩᱴ ᱚᱯᱷ ᱥᱤᱞᱮᱵᱟᱥ ᱢᱮᱱᱟᱜᱼᱟ, ᱢᱮᱱᱠᱷᱟᱱ ᱚᱱᱟ ᱫᱚ ᱟᱵᱚ ᱥᱟᱱᱛᱷᱟᱞᱤ ᱥᱟᱶᱛᱮ ᱫᱚ ᱠᱳᱭ ᱨᱤᱞᱮᱥᱚᱱ ᱵᱟᱹᱱᱩᱜᱼᱟ᱾ ᱟᱨ ᱠᱩᱪ ᱠᱩᱪ ᱫᱚ ᱵᱚᱦᱩᱛ ᱦᱟᱭ ᱞᱮᱵᱮᱞ ᱠᱚᱥᱪᱮᱱ ᱢᱮᱱᱟᱜᱼᱟ, ᱚᱱᱟ ᱥᱤᱞᱮᱵᱟᱥ ᱥᱟᱶᱛᱮ ᱠᱳᱭ ᱨᱤᱞᱮᱥᱚᱱ ᱵᱟᱹᱱᱩᱜᱼᱟ᱾ ᱚᱱᱟ ᱨᱟᱫᱚᱜ ᱢᱟ, ᱨᱟᱫ ᱠᱟᱛᱮ ᱚᱱᱟ ᱥᱤᱞᱮᱵᱟᱥ ᱵᱮᱥ ᱨᱮ ᱮᱠᱡᱟᱢ ᱦᱟᱛᱟᱣ ᱢᱟ᱾ ᱪᱩᱸᱠᱤ ᱠᱳᱭ ᱵᱷᱤ ᱮᱠᱡᱟᱢ ᱦᱩᱭᱩᱜ ᱠᱟᱱᱟ, ᱢᱮᱴᱨᱤᱠ ᱥᱛᱚᱨ ᱦᱩᱭᱩᱜ ᱠᱟᱱᱟ, ᱪᱮ UPSC ᱦᱩᱭᱩᱜ ᱠᱟᱱᱟ, ᱪᱮ JPSC ᱦᱩᱭᱩᱜ ᱠᱟᱱᱟ, ᱚᱱᱟ ᱨᱮᱭᱟᱜ ᱫᱚ ᱥᱤᱞᱮᱵᱟᱥ ᱛᱟᱦᱮᱱ ᱠᱟᱱᱟ᱾ ᱥᱤᱞᱮᱵᱟᱥ ᱟᱱᱫᱟᱨ ᱨᱮᱜᱮ ᱦᱚᱲ ᱯᱟᱲᱦᱟᱣ ᱠᱟᱛᱮ ᱮᱢ ᱯᱟᱥ ᱫᱟᱲᱮᱭᱟᱜᱼᱟ, ᱦᱟᱱᱟ ᱱᱟᱣᱟ ᱫᱚ ᱯᱟᱲᱦᱟᱣ ᱠᱟᱛᱮ ᱫᱚ ᱵᱟᱢ ᱯᱟᱥ ᱫᱟᱲᱮᱭᱟᱜᱼᱟ᱾ ᱢᱮᱱᱠᱷᱟᱱ ᱚᱱᱟ ᱫᱚ ᱥᱚᱵ ᱩᱱᱠᱩ ᱠᱚ ᱵᱟᱲᱟᱭ ᱜᱮᱭᱟ᱾ ᱚᱱᱟᱛᱮ ᱟᱞᱮᱭᱟᱜ ᱦᱚᱸ ᱢᱟᱝ ᱡᱟᱭᱡᱽ ᱜᱮᱭᱟ, ᱡᱮᱱᱩᱭᱤᱱ ᱜᱮᱭᱟ᱾ ᱟᱞᱮ ᱡᱮᱱᱩᱭᱤᱱ ᱪᱤᱡᱽ ᱞᱮ ᱠᱷᱚᱡᱚᱜ ᱠᱟᱱᱟ, ᱟᱞᱮ ᱚᱫᱷᱤᱠᱟᱨ ᱞᱮ ᱠᱷᱚᱡᱚᱜ ᱠᱟᱱᱟ᱾ ᱟᱞᱮ ᱫᱚ ᱚᱠᱚᱭ ᱢᱚᱛᱞᱚᱵ ᱡᱟᱭᱜᱟ ᱡᱟᱢᱤᱱ ᱥᱮ ᱚᱠᱚᱭ ᱯᱚᱫ ᱫᱚ ᱵᱟᱞᱮ ᱠᱷᱚᱡᱚᱜ ᱠᱟᱱᱟ᱾ ᱟᱞᱮ ᱫᱚ ᱱᱤᱭᱟᱹ ᱜᱮᱞᱮ ᱠᱷᱚᱡᱚᱜ ᱠᱟᱱᱟ, ᱱᱚᱠᱨᱤ ᱦᱚᱸ ᱵᱟᱞᱮ ᱠᱷᱚᱡᱚᱜ ᱠᱟᱱᱟ᱾ ᱟᱞᱮ ᱫᱚᱞᱮ ᱢᱮᱱᱫᱟ ᱡᱟᱦᱟᱸ ᱮᱠᱡᱟᱢ ᱦᱩᱭ ᱠᱟᱱᱟ, ᱚᱱᱟ ᱮᱠᱡᱟᱢ ᱨᱟᱫ ᱠᱟᱛᱮ ᱡᱮᱱᱩᱭᱤᱱ ᱛᱟᱹᱨᱤᱠᱟ ᱨᱮ ᱡᱟᱦᱟᱸ ᱥᱤᱞᱮᱵᱟᱥ ᱵᱮᱥ ᱢᱮᱱᱟᱜᱼᱟ ᱮᱠᱡᱟᱢ, ᱚᱱᱟ ᱦᱩᱭᱩᱜ ᱢᱟ᱾ ᱟᱨ ᱚᱱᱟᱨᱮ ᱟᱞᱮ ᱡᱩᱫᱤ ᱟᱞᱮ ᱥᱚᱪᱪᱷᱟ ᱢᱮᱱᱟᱜ ᱞᱮᱭᱟ, ᱯᱟᱲᱦᱟᱣ ᱠᱟᱱᱟᱞᱮ, ᱱᱚᱜᱼᱚᱭ ᱱᱚᱣᱟ ᱯᱩᱥᱛᱚᱠ ᱢᱮᱱᱟᱜᱼᱟ, ᱟᱜᱟᱨ ᱞᱮ ᱯᱟᱲᱦᱟᱣ ᱠᱟᱱᱟ ᱠᱷᱟᱡ ᱞᱮ ᱱᱚᱠᱨᱤ ᱞᱮ ᱧᱟᱢᱟ, ᱟᱨ ᱵᱟᱠᱷᱟᱱ ᱞᱮ ᱵᱟᱞᱮ ᱧᱟᱢᱟ᱾ ᱟᱨ ᱞᱟᱦᱟ ᱥᱮ ᱟᱯᱮ ᱱᱤᱛᱚᱜ ᱥᱚᱨᱠᱟᱨ ᱟᱯᱮᱭᱟᱜ ᱠᱟᱛᱷᱟ ᱩᱱᱤ ᱥᱟᱶ ᱧᱟᱯᱟᱢ ᱨᱮᱭᱟᱜ ᱯᱮ ᱯᱨᱚᱭᱟᱥ ᱠᱮᱫᱟ, ᱥᱟᱶᱛᱮ ᱟᱹᱰᱤ ᱜᱟᱱ MLA ᱠᱚ ᱥᱟᱶ ᱯᱮ ᱧᱟᱯᱟᱢ ᱮᱱᱟ, ᱡᱩᱫᱤ ᱟᱯᱮᱭᱟᱜ ᱱᱤᱛᱚᱜ ᱫᱷᱟᱹᱵᱤᱡ ᱡᱟᱦᱟᱱ ᱢᱟᱝ ᱚᱱᱠᱟ ᱵᱟᱝ ᱯᱩᱨᱟᱹᱜ ᱠᱟᱱᱟ ᱥᱮ ᱡᱟᱦᱟᱱ ᱚᱱᱠᱟ ᱟᱥᱣᱟᱥᱚᱱ ᱵᱟᱝ ᱦᱟᱸᱜ ᱟᱯᱮᱭᱟᱜ ᱯᱚᱡᱮᱴᱤᱵᱷ ᱵᱟᱝ ᱧᱮᱞ ᱧᱟᱢᱚᱜ ᱠᱟᱱᱟ, ᱛᱚ ᱞᱟᱦᱟ ᱥᱮᱫ ᱪᱮᱫ ᱠᱟᱹᱢᱤ ᱦᱚᱨᱟ ᱯᱮ ᱥᱟᱵᱟ? ᱟᱞᱮ ᱯᱮ ᱫᱷᱟᱣ, ᱪᱮᱫ ᱞᱮᱠᱟᱧ ᱞᱟᱹᱭ ᱠᱮᱫ, ᱯᱮ ᱫᱷᱟᱣ ᱧᱟᱯᱟᱢ ᱨᱮᱭᱟᱜ ᱞᱮ ᱠᱳᱥᱤᱥ ᱠᱮᱫᱟ, ᱢᱮᱱᱠᱷᱟᱱ ᱱᱤᱛ ᱦᱟᱹᱨᱤᱡ ᱚᱸᱰᱮ ᱦᱟᱞᱟᱝᱠᱤ ᱜᱮᱭᱟᱯᱚᱱ ᱞᱮ ᱮᱢ ᱠᱟᱫᱟ ᱟᱨ ᱚᱱᱟ ᱨᱮ ᱱᱟᱢᱵᱟᱨ ᱦᱚᱸ ᱮᱢ ᱠᱟᱱᱟ᱾ ᱞᱟᱹᱭ ᱠᱮᱫᱟ ᱠᱚ ᱠᱤ ᱟᱜᱟᱨ ᱚᱱᱠᱟ ᱦᱩᱭᱩᱜ ᱠᱷᱟᱡ ᱦᱟᱸᱜ ᱞᱮ ᱠᱚᱞ ᱟᱯᱮᱭᱟ, ᱢᱮᱱᱠᱷᱟᱱ ᱯᱮ ᱫᱷᱟᱹᱨᱤᱡ ᱧᱟᱯᱟᱢ ᱨᱮᱭᱟᱜ ᱞᱮ ᱠᱳᱥᱤᱥ ᱠᱮᱫᱟ, ᱧᱟᱯᱟᱢ ᱵᱟᱝ ᱦᱩᱭ ᱞᱮᱱᱟ ᱟᱨ ᱱᱟ ᱦᱤ ᱠᱚᱞ ᱦᱩᱭ ᱦᱩᱭ ᱠᱟᱱᱟ᱾ ᱢᱮᱱᱠᱷᱟᱱ ᱚᱱᱟ ᱞᱟᱹᱜᱤᱫ ᱜᱮ ᱛᱮᱦᱮᱧ ᱱᱚᱰᱮ ᱞᱮ ᱫᱩᱲᱩᱵ ᱠᱟᱱᱟ᱾ ᱭᱚᱫᱤ ᱟᱞᱮ 10 ᱫᱤᱱ, ᱢᱚᱛᱞᱚᱵ 2-3 ᱫᱤᱱ ᱨᱮ ᱟᱜᱟᱨ ᱟᱞᱮᱭᱟᱜ ᱠᱚᱞ ᱵᱟᱝ ᱦᱤᱡᱩᱜ ᱠᱟᱱᱟ, ᱵᱟᱠᱚ ᱦᱚᱦᱚ ᱟᱞᱮ ᱠᱟᱱᱟ, ᱢᱮᱱᱠᱷᱟᱱ ᱱᱚᱰᱮ ᱦᱮᱡ ᱠᱟᱛᱮ ᱱᱤᱭᱟᱹ ᱨᱚᱱᱱᱤᱛᱤ ᱞᱮ ᱵᱮᱱᱟᱣ ᱠᱮᱫᱟ ᱠᱤ ᱦᱤᱡᱩᱜ ᱠᱟᱱ 10 ᱥᱮ 12 ᱫᱤᱱ ᱨᱮ ᱵᱨᱤᱦᱤᱛ ᱨᱩᱯ ᱛᱮ, ᱮᱠᱫᱚᱢ ᱵᱨᱤᱦᱤᱛ ᱨᱩᱯ ᱛᱮ ᱱᱚᱣᱟ ᱤᱛᱤᱦᱟᱥ ᱨᱮ ᱯᱟᱹᱦᱞᱤ ᱵᱟᱨ ᱥᱟᱱᱛᱷᱟᱞ ᱡᱚᱱᱡᱟᱛᱤ ᱱᱚᱣᱟ ᱨᱟᱸᱪᱤ ᱨᱮ ᱯᱨᱚᱴᱮᱥᱴ ᱦᱩᱭᱩᱜᱼᱟ᱾ ᱟᱨ ᱠᱳᱥᱤᱥ ᱱᱤᱭᱟᱹ ᱢᱮᱱᱟᱜᱼᱟ ᱠᱤ CM ᱟᱣᱟᱥ ᱜᱷᱮᱨᱟᱣ ᱨᱮᱭᱟᱜ ᱦᱚᱸᱞᱮ ᱠᱩᱨᱩᱢᱩᱴᱩᱭᱮᱫᱟ᱾ ᱟᱨ ᱥᱤᱨᱯ ᱥᱟᱱᱛᱟᱞ, ᱢᱟᱱᱮ, ᱥᱴᱩᱰᱮᱱᱴ ᱵᱟᱠᱷᱨᱟ ᱫᱚ ᱵᱟᱝ, ᱥᱤᱨᱯ ᱥᱴᱩᱰᱮᱱᱴ ᱡᱩᱠᱩᱨ ᱫᱚ ᱵᱟᱝ, ᱡᱤᱛᱱᱟ ᱵᱷᱤ ᱚᱵᱷᱤᱵᱷᱟᱵᱚᱠ ᱢᱮᱱᱟᱜ ᱠᱚ ᱛᱟᱵᱚᱱᱟ, ᱥᱚᱢᱟᱡᱽ ᱥᱮᱵᱤ ᱢᱮᱱᱟᱜ ᱠᱚ ᱛᱟᱵᱚᱱᱟ, ᱟᱵᱚᱨᱮᱱ ᱜᱚᱜᱚ ᱵᱟᱵᱟ, ᱵᱩᱲᱦᱤ ᱜᱚ, ᱟᱭᱳ ᱵᱤᱴᱤ ᱡᱤᱛᱱᱟ ᱢᱮᱱᱟᱜ ᱠᱚ ᱛᱟᱵᱚᱱᱟ, ᱥᱟᱱᱟᱢ ᱵᱚᱱ ᱦᱤᱡᱩᱜᱼᱟ᱾ ᱟᱨ ᱥᱤᱨᱯ ᱱᱚᱣᱟ ᱮᱠᱡᱟᱢ ᱨᱮᱭᱟᱜ ᱠᱟᱛᱷᱟ ᱫᱚ ᱵᱟᱝ ᱠᱟᱱᱟ, ᱟᱵᱚ ᱵᱷᱟᱥᱟ ᱥᱚᱝᱥᱠᱨᱤᱛ ᱨᱮᱭᱟᱜ ᱠᱟᱛᱷᱟ ᱠᱟᱱᱟ᱾ ᱚᱱᱟᱛᱮ ᱟᱞᱮ 10 ᱥᱮ 12 ᱫᱤᱱ ᱟᱱᱫᱟᱨ ᱨᱮ CM ᱟᱣᱟᱥ ᱞᱮ ᱜᱷᱮᱨᱟᱣᱟ, ᱡᱩᱫᱤ ᱢᱤᱫ ᱵᱟᱨ ᱫᱤᱱ ᱛᱮ ᱟᱞᱮᱭᱟᱜ ᱥᱩᱱᱣᱟᱭ ᱵᱟᱝ ᱦᱩᱭᱩᱜ ᱠᱟᱱᱟ ᱢᱮᱱᱠᱷᱟᱱ᱾ ᱟᱹᱰᱤ ᱟᱹᱰᱤ ᱥᱟᱨᱦᱟᱣ᱾ ᱟᱨ ᱧᱮᱞ ᱨᱮᱭᱟᱜ ᱫᱚ ᱱᱤᱭᱟᱹ ᱜᱮ ᱠᱟᱱᱟ ᱡᱮ ᱱᱤᱛᱚᱜ ᱡᱷᱟᱲᱠᱷᱚᱸᱰ ᱨᱮᱭᱟᱜ ᱥᱤᱨᱟᱹ ᱢᱚᱱᱛᱨᱤ ᱦᱚᱸ ᱥᱟᱱᱛᱟᱲ ᱥᱟᱶᱛᱮ ᱱᱤᱛᱚᱜ ᱥᱟᱱᱛᱟᱲ ᱯᱟᱹᱴᱷᱩᱣᱟᱹ ᱠᱚ ᱥᱟᱶ ᱟᱱᱭᱟᱭ ᱦᱩᱭᱩᱜ ᱠᱟᱱᱟ, ᱚᱱᱟ ᱨᱮᱭᱟᱜ ᱱᱩᱠᱩ ᱢᱟᱝ ᱠᱚ ᱠᱷᱚᱡᱚᱜ ᱠᱟᱱᱟ᱾ ᱛᱚ ᱧᱮᱞ ᱨᱮᱭᱟᱜ ᱱᱚᱣᱟ ᱠᱟᱱᱟ ᱡᱮ ᱥᱚᱨᱠᱟᱨ ᱛᱤᱱᱟᱹᱜ ᱡᱚᱞᱫᱤ ᱱᱩᱠᱩᱣᱟᱜ ᱢᱟᱝ ᱮ ᱯᱩᱨᱟᱹᱣᱮᱜᱼᱟ, ᱟᱨ ᱡᱩᱫᱤ ᱵᱟᱭ ᱯᱩᱨᱟᱹᱣᱟ ᱮᱱᱠᱷᱟᱱ ᱱᱩᱠᱩ ᱞᱟᱦᱟ ᱥᱮᱫ ᱦᱩᱞᱥᱟᱹᱭ ᱠᱚ ᱛᱚᱸᱜᱮ ᱠᱚ ᱫᱚᱦᱚᱭᱟ᱾ ᱟᱨ ᱧᱮᱞ ᱟᱠᱟᱫ ᱧᱮᱞ ᱛᱟᱦᱮᱱ ᱯᱮ ᱥᱟᱱᱛᱷᱟᱞᱤ GRB news. ᱟᱨᱦᱚᱸ ᱵᱚᱱ ᱧᱟᱯᱟᱢᱟ ᱱᱟᱣᱟ ᱱᱟᱣᱟ ᱠᱷᱚᱵᱚᱨ ᱟᱛᱮ᱾ ᱡᱚᱦᱟᱨ᱾